ᱥᱟᱱᱟᱢ ᱠᱚᱜᱮ ᱡᱚᱦᱟᱨ᱾ ᱛᱮᱦᱮᱧ ᱦᱤᱛᱟᱹᱞ ᱯᱩᱛᱷᱤ ᱨᱮᱱᱟᱜ ᱢᱤᱫ ᱡᱚᱠᱷᱮᱡ ᱵᱚᱱ ᱧᱮᱞᱟ᱾ ᱦᱤᱛᱟᱹᱞ ᱯᱩᱛᱷᱤ ᱨᱮᱱᱟᱜ ᱡᱚᱠᱷᱮᱡ ᱠᱚ ᱛᱤᱱᱟᱹᱜ ᱜᱟᱱ, ᱚᱱᱟ ᱨᱮᱱᱟᱜ ᱚᱞ ᱥᱟᱶᱛᱮ ᱚᱱᱟᱨᱮ ᱡᱟᱦᱟᱸ ᱜᱮ ᱚᱞ ᱨᱮᱱᱟᱜ ᱢᱮᱱᱮᱛ ᱠᱚ ᱞᱟᱦᱟᱛᱤᱧ ᱞᱟᱹᱭᱮᱫ ᱛᱟᱦᱮᱱᱚᱜ, ᱱᱤᱭᱟᱹ ᱞᱟᱦᱟ ᱨᱤᱧ ᱞᱟᱹᱭ ᱞᱮᱜᱼᱟ᱾ ᱚᱱᱟ ᱦᱩᱭᱩᱜ ᱠᱟᱱᱟ, ᱱᱤᱭᱟᱹ ᱞᱟᱦᱟᱨᱮ ᱡᱟᱦᱟᱸ ᱥᱟᱛᱟᱢ ᱞᱟᱹᱭ ᱠᱟᱛᱮ ᱟᱹᱰᱤ ᱫᱤᱱ ᱛᱟᱞᱟᱨᱮ ᱵᱟᱹᱜᱤ ᱦᱩᱭ ᱞᱮᱱ ᱛᱟᱦᱮᱱ, ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱮᱱ ᱡᱚᱠᱷᱮᱡ᱾ ᱟᱨ ᱛᱟᱞᱟᱨᱮ ᱟᱹᱰᱤ ᱫᱤᱱ ᱜᱮᱯ ᱛᱟᱦᱮᱸᱭᱮᱱᱟ, ᱱᱚᱣᱟ ᱦᱤᱛᱟᱹᱞ ᱤᱫᱤ ᱠᱟᱛᱮ ᱵᱟᱹᱧ ᱞᱟᱹᱭ ᱫᱟᱲᱮ ᱠᱟᱣᱟᱫ ᱵᱚᱱᱟ᱾ ᱛᱚᱵᱮ ᱠᱷᱟᱱ ᱛᱮᱦᱮᱧ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱠᱟᱹᱢᱤ ᱠᱚ ᱮᱦᱚᱵ ᱠᱮᱫ ᱡᱚᱠᱷᱮᱡ᱾ ᱯᱤᱞᱪᱩ ᱦᱚᱯᱚᱱ ᱠᱚ ᱦᱟᱨᱟ ᱤᱫᱤ ᱠᱟᱛᱮ ᱚᱠᱟ ᱞᱮᱠᱟ ᱠᱟᱹᱢᱤ ᱠᱚ ᱮᱛᱚᱦᱚᱵ ᱠᱮᱜᱼᱟ, ᱚᱱᱟ ᱛᱮᱦᱮᱧ ᱱᱚᱣᱟ ᱡᱚᱠᱷᱮᱡ ᱨᱮᱵᱚᱱ ᱧᱮᱞᱟ᱾ ᱮᱛᱚᱦᱚᱵ ᱠᱷᱚᱫ ᱨᱮ ᱚᱞ ᱟᱠᱟᱱᱟ, ᱦᱚᱯᱚᱱ ᱠᱚᱣᱟᱜ ᱨᱟᱹᱥᱠᱟᱹ ᱧᱮᱞᱛᱮ ᱯᱤᱞᱪᱩ ᱛᱤᱠᱤᱱ ᱫᱚ ᱡᱟᱨᱟ ᱡᱚᱝ ᱟᱨ ᱠᱟᱨᱠᱟ ᱡᱚᱝ ᱠᱟᱹᱢᱤ ᱠᱤᱱ ᱥᱚᱨ ᱠᱮᱫ᱾ ᱯᱤᱞᱪᱩ ᱦᱚᱯᱚᱱ ᱠᱚ ᱪᱮᱫ ᱠᱷᱟᱹᱛᱤᱨ ᱠᱚ ᱨᱟᱹᱥᱠᱟᱹᱜ ᱠᱟᱱ ᱛᱟᱦᱮᱱᱚᱜ? ᱚᱱᱟ ᱫᱚ ᱦᱩᱭᱩᱜ ᱠᱟᱱᱟ, ᱡᱟᱦᱟᱸ ᱞᱮᱠᱟ ᱞᱟᱦᱟ ᱛᱮᱱᱟᱜ ᱡᱚᱠᱷᱮᱡ ᱨᱮᱵᱚᱱ ᱧᱮᱞ ᱞᱮᱜᱼᱟ, ᱯᱤᱞᱪᱩ ᱛᱤᱠᱤᱱ ᱦᱚᱯᱚᱱ ᱦᱟᱨᱟ ᱫᱤᱥᱟᱹ ᱠᱤᱱ ᱟᱫ ᱞᱮᱫ ᱛᱟᱦᱮᱱᱚᱜ᱾ ᱟᱫᱚ ᱚᱱᱟ ᱨᱮᱱᱟᱜ ᱠᱟᱹᱢᱤ ᱦᱚᱨᱟ ᱜᱮ ᱚᱠᱟ ᱞᱮᱠᱟᱛᱮ ᱦᱚᱯᱚᱱ ᱠᱚᱠᱚ ᱦᱟᱨᱟᱜᱼᱟ, ᱚᱱᱟ ᱨᱮᱱᱟᱜ ᱦᱚᱨ ᱰᱟᱦᱟᱨ ᱫᱷᱚᱨᱢᱚ ᱦᱮᱡ ᱠᱟᱛᱮ ᱯᱤᱞᱪᱩ ᱛᱤᱠᱤᱱᱮ ᱞᱟᱹᱭ ᱦᱚᱴᱚᱣᱟᱫ ᱠᱤᱱᱟ ᱡᱮ ᱡᱚᱢᱟᱜ ᱧᱩᱣᱟᱜ ᱠᱚᱫᱚ ᱫᱷᱟᱹᱨᱛᱤ ᱯᱩᱨᱤ ᱨᱮᱜᱮ ᱧᱟᱢᱚᱜᱼᱟ, ᱟᱨ ᱚᱱᱟ ᱫᱚ ᱚᱠᱟ ᱞᱮᱠᱟᱛᱮ ᱧᱟᱢᱚᱜᱼᱟ? ᱚᱱᱟ ᱠᱚᱫᱚ ᱪᱟᱥᱵᱟᱥ ᱠᱟᱛᱮᱭᱮᱱᱟ ᱥᱮ ᱥᱮᱸᱫᱽᱨᱟ ᱠᱟᱨᱠᱟ ᱠᱟᱛᱮᱭᱮᱱᱟ ᱡᱚᱢ ᱫᱚ ᱧᱟᱢᱚᱜᱼᱟ᱾ ᱚᱱᱟ ᱞᱮᱠᱟᱛᱮ ᱡᱩᱫᱤ ᱟᱯᱮ ᱯᱮ ᱠᱟᱹᱢᱤᱭᱟ, ᱚᱱᱟ ᱞᱮᱠᱟᱛᱮ ᱯᱮ ᱠᱟᱹᱢᱤ ᱞᱮᱠᱷᱟᱱ ᱫᱚ ᱜᱤᱫᱽᱨᱟᱹ ᱠᱚ ᱱᱟᱯᱟᱭ ᱛᱮᱠᱚ ᱦᱟᱨᱟ ᱤᱫᱤᱜᱼᱟ᱾ ᱟᱫᱚ ᱯᱤᱞᱪᱩ ᱦᱚᱯᱚᱱ ᱠᱚ ᱛᱤᱱ ᱡᱚᱦᱚᱜ ᱠᱟᱹᱢᱤ ᱠᱟᱹᱥᱱᱤ ᱥᱮ ᱡᱟᱨᱟ ᱦᱟᱨᱟ ᱨᱮ ᱠᱟᱹᱢᱤ ᱠᱟᱛᱮ ᱟᱠᱚ ᱠᱚ ᱟᱹᱥᱩᱞ ᱫᱟᱲᱮᱭᱟᱜᱼᱟ ᱢᱮᱱᱛᱮ ᱠᱚ ᱵᱟᱰᱟᱭ ᱟᱠᱟᱫᱼᱟ, ᱚᱱᱟ ᱠᱟᱹᱢᱤ ᱠᱚ ᱮᱛᱚᱦᱚᱵ ᱞᱟᱹᱜᱤᱫ ᱛᱮᱜᱮ ᱟᱹᱰᱤ ᱠᱚ ᱨᱟᱹᱥᱠᱟᱹᱭᱮᱱᱟ᱾ ᱟᱨ ᱚᱱᱟ ᱧᱮᱞ ᱠᱟᱛᱮ ᱯᱤᱞᱪᱩ ᱛᱤᱠᱤᱱ ᱦᱚᱸ ᱟᱹᱰᱤ ᱠᱩᱥᱤ ᱠᱤᱱ ᱟᱹᱭᱠᱟᱹᱣ ᱠᱮᱜᱼᱟ᱾ ᱛᱟᱭᱚᱢ ᱫᱚ ᱯᱤᱞᱪᱩ ᱛᱤᱠᱤᱱ ᱫᱚ ᱪᱮᱫ ᱠᱤᱱ ᱪᱤᱠᱟᱹ ᱠᱮᱜᱼᱟ? ᱦᱚᱯᱚᱱ ᱠᱚ ᱠᱟᱹᱢᱤ ᱞᱟᱹᱜᱤᱫ ᱠᱤᱱ ᱟᱹᱭᱩᱨ ᱠᱮᱫ ᱠᱚᱣᱟ᱾ ᱡᱟᱨᱟ ᱡᱚᱝ ᱟᱨ ᱠᱟᱨᱠᱟ ᱡᱚᱝ ᱠᱟᱹᱢᱤ ᱠᱤᱱ ᱥᱚᱨ ᱠᱮᱫ ᱢᱮᱱᱮᱛ ᱫᱚ, ᱡᱟᱨᱟ ᱡᱚᱝ ᱫᱚ ᱱᱟᱦᱟᱜ ᱪᱟᱥᱵᱟᱥ ᱡᱚᱝ ᱟᱨ ᱠᱟᱨᱠᱟ ᱡᱚᱝ ᱫᱚ ᱱᱟᱦᱟᱜ ᱦᱩᱭᱩᱜ ᱠᱟᱱᱟ ᱥᱮᱸᱫᱽᱨᱟ ᱮᱢᱟᱱ᱾ ᱱᱚᱣᱟ ᱠᱚ ᱞᱟᱹᱜᱤᱫ ᱛᱮ ᱯᱤᱞᱪᱩ ᱛᱤᱠᱤᱱ ᱫᱚ ᱠᱟᱹᱢᱤ ᱠᱤᱱ ᱮᱛᱚᱦᱚᱵ ᱠᱮᱜᱼᱟ᱾ ᱡᱟᱦᱮᱨ ᱡᱟᱯᱟᱜ ᱨᱮᱜᱮ ᱚᱱᱠᱟᱱ ᱚᱛᱮ ᱛᱟᱦᱮᱸ ᱠᱟᱱ ᱡᱟᱨᱟ ᱡᱚᱝ ᱟᱨ ᱠᱟᱨᱠᱟ ᱡᱚᱝ ᱟᱹᱰᱤ ᱡᱩᱛ ᱧᱮᱞ ᱞᱮᱱ᱾ ᱟᱠᱚ ᱡᱟᱦᱟᱸ ᱨᱮ ᱡᱟᱦᱮᱨ ᱠᱚ ᱵᱮᱱᱟᱣ ᱟᱠᱟᱫ ᱛᱟᱦᱮᱱᱚᱜ, ᱚᱱᱟ ᱡᱟᱯᱟᱜ ᱨᱮᱜᱮ, ᱢᱮᱱᱮᱛ ᱫᱚ ᱚᱱᱟ ᱥᱩᱨ ᱨᱮᱜᱮ, ᱚᱱᱠᱟᱱᱟᱜ ᱚᱛ ᱦᱟᱥᱟ ᱠᱚ ᱛᱟᱦᱮᱸ ᱠᱟᱱᱟ, ᱡᱟᱦᱟᱸ ᱨᱮᱫᱚ ᱪᱟᱥᱵᱟᱥ ᱞᱟᱹᱜᱤᱫ ᱟᱹᱰᱤ ᱜᱮ ᱱᱟᱯᱟᱭ ᱧᱮᱞᱚᱜ ᱠᱟᱱ ᱛᱟᱦᱮᱸᱫ᱾ ᱟᱢᱜᱮ ᱡᱚᱦᱟᱨ ᱟᱛᱮ ᱟᱫᱚ ᱯᱤᱞᱪᱩ ᱛᱤᱠᱤᱱ ᱫᱚ ᱦᱚᱯᱚᱱ ᱠᱚ ᱥᱟᱶ ᱡᱟᱨᱟ ᱠᱟᱹᱢᱤ ᱟᱹᱰᱤ ᱠᱤᱱ ᱪᱟᱹᱲ ᱠᱮᱫ᱾ ᱟᱢᱜᱮ ᱡᱚᱦᱟᱨ ᱟᱛᱮ ᱢᱮᱱᱮᱛ ᱫᱚ ᱫᱷᱚᱨᱢᱚ ᱡᱚᱦᱟᱨ ᱟᱛᱮ, ᱥᱤᱨᱡᱚᱱᱤᱭᱟᱹ ᱡᱚᱦᱟᱨ ᱟᱛᱮ ᱯᱤᱞᱪᱩ ᱛᱤᱠᱤᱱ ᱫᱚ ᱦᱚᱯᱚᱱ ᱠᱚ ᱥᱟᱶ, ᱟᱹᱠᱤᱱ ᱨᱮᱱ ᱦᱚᱯᱚᱱ ᱠᱚ ᱥᱟᱶ ᱪᱟᱥᱵᱟᱥ ᱠᱟᱹᱢᱤ ᱟᱹᱰᱤ ᱩᱥᱟᱹᱨᱟ ᱠᱤᱱ ᱮᱛᱚᱦᱚᱵ ᱠᱮᱫᱼᱟ᱾ ᱟᱜᱼᱥᱟᱨ ᱟᱨ ᱴᱮᱸᱜᱚᱡ ᱴᱟᱰᱮᱞ ᱥᱟᱯᱟᱵ ᱞᱟᱹᱠᱛᱤᱭᱮᱱ ᱞᱮ ᱫᱷᱤᱨᱤ ᱛᱮ ᱚᱱᱟ ᱠᱚᱦᱚᱸ ᱩᱱᱠᱩ ᱠᱚ ᱛᱟᱹᱭ ᱠᱮᱫ᱾ ᱮᱱᱠᱷᱟᱱ ᱩᱱᱠᱩ ᱡᱟᱦᱟᱸ ᱡᱟᱨᱟ ᱠᱟᱹᱢᱤ ᱟᱨ ᱠᱟᱨᱠᱟ ᱠᱟᱹᱢᱤ, ᱱᱚᱣᱟ ᱠᱚ ᱞᱟᱹᱜᱤᱫ ᱛᱮ ᱩᱱᱠᱩ ᱪᱮᱫ ᱪᱮᱫ ᱥᱟᱯᱟᱵ ᱞᱟᱹᱠᱛᱤᱭᱟᱫ ᱠᱚᱣᱟ? ᱟᱜᱼᱥᱟᱨ, ᱡᱟᱦᱟᱸ ᱛᱮᱫᱚ ᱩᱱᱠᱩ ᱠᱚ ᱥᱮᱸᱫᱽᱨᱟ ᱠᱟᱨᱠᱟᱭᱟ, ᱟᱨ ᱴᱮᱸᱜᱚᱡ ᱴᱟᱰᱮᱞ, ᱱᱚᱣᱟ ᱫᱚ ᱱᱟᱜ ᱦᱩᱭᱩᱜ ᱠᱟᱱᱟ, ᱴᱮᱸᱜᱚᱡ ᱫᱚ ᱦᱩᱭᱩᱜ ᱠᱟᱱᱟ ᱵᱩᱰᱤᱭᱟᱹ, ᱡᱟᱦᱟᱸ ᱛᱮᱫᱚ ᱟᱵᱚ ᱡᱟᱦᱟᱱᱟᱜ ᱠᱚᱵᱚ ᱢᱟᱜᱟ, ᱟᱨ ᱴᱟᱰᱮᱞ ᱫᱚ ᱦᱩᱭᱩᱜ ᱠᱟᱱᱟ ᱡᱟᱦᱟᱸ ᱛᱮ ᱟᱵᱚ ᱵᱚᱱ ᱴᱟᱰᱮᱭᱟ, ᱦᱟᱥᱟ ᱵᱚᱱ ᱴᱟᱰᱮᱭᱟ, ᱢᱮᱱᱮᱛ ᱚᱱᱟ ᱫᱚ ᱱᱟᱦᱟᱜ, ᱚᱱᱟ ᱴᱟᱰᱮᱞ ᱫᱚ ᱱᱟᱦᱟᱜ ᱢᱤᱫ ᱥᱮᱱ ᱫᱚ ᱥᱟᱹᱵᱲᱤ ᱢᱮᱱᱛᱮ ᱦᱚᱸᱠᱚ ᱢᱮᱱᱟ, ᱡᱟᱦᱟᱸ ᱛᱮᱫᱚ ᱟᱵᱚ ᱢᱟᱱᱮ ᱴᱟᱰᱮᱭᱟᱵᱚᱱ, ᱦᱟᱥᱟ ᱠᱚᱵᱚᱱ ᱴᱟᱰᱮᱭᱟ, ᱵᱟᱠᱷᱟᱱ ᱡᱟᱦᱟᱱᱟᱜ ᱜᱮᱵᱚᱱ ᱴᱟᱰᱮᱭᱟ, ᱚᱱᱟᱛᱮ ᱱᱟᱦᱟᱜ ᱴᱟᱰᱮᱞ, ᱡᱟᱦᱟᱸᱛᱮ ᱴᱟᱰᱮᱜ ᱠᱟᱱᱟ ᱚᱱᱟᱜᱮ ᱴᱟᱰᱮᱞ᱾ ᱚᱱᱠᱟᱱᱟᱜ ᱥᱟᱯᱟᱵ ᱠᱚ ᱞᱟᱹᱠᱛᱤᱭᱮᱱᱟ᱾ ᱟᱫᱚ ᱚᱱᱟ ᱠᱚᱫᱚ ᱞᱮ ᱫᱷᱤᱨᱤ ᱠᱷᱚᱱ ᱩᱱᱠᱩ ᱚᱱᱟ ᱠᱚᱠᱚ ᱵᱮᱱᱟᱣ ᱠᱮᱜᱼᱟ᱾ ᱡᱟᱦᱟᱸ ᱫᱷᱤᱨᱤ ᱠᱚᱫᱚ ᱞᱮ ᱞᱮᱱᱟ ᱥᱮ ᱮᱛᱟᱝ ᱫᱷᱟᱨᱟ ᱟᱴᱮᱫ ᱫᱷᱤᱨᱤ ᱛᱟᱦᱮᱸ ᱠᱟᱱᱟ, ᱚᱱᱟ ᱠᱚᱨᱮ ᱠᱷᱚᱱ ᱩᱱᱠᱩ ᱫᱚ ᱟᱜᱼᱥᱟᱨ, ᱴᱮᱸᱜᱚᱡ ᱴᱟᱰᱮᱞ, ᱱᱚᱣᱟ ᱥᱟᱯᱟᱵ ᱠᱚᱦᱚᱸ ᱠᱚ ᱵᱮᱱᱟᱣ ᱤᱫᱤ ᱠᱮᱜᱼᱟ᱾ ᱠᱩᱲᱤ ᱠᱚᱲᱟ ᱡᱚᱛᱚ ᱠᱚᱜᱮ ᱥᱟᱯᱟᱵ ᱠᱚ ᱥᱟᱵ ᱠᱮᱫ, ᱫᱟᱨᱮ ᱠᱚ ᱢᱟᱜ ᱠᱮᱫ, ᱟᱨᱦᱚᱸ ᱚᱛ ᱠᱚ ᱴᱟᱰᱮ ᱠᱮᱫ᱾ ᱟᱫᱚ ᱚᱱᱮ ᱡᱮ ᱞᱮ ᱫᱷᱤᱨᱤ ᱛᱮ ᱡᱟᱦᱟᱸ ᱥᱟᱯᱟᱵ ᱠᱚᱠᱚ ᱵᱮᱱᱟᱣ ᱠᱮᱜᱼᱟ, ᱚᱱᱟ ᱥᱟᱯᱟᱵ ᱠᱚᱫᱚ ᱠᱩᱲᱤ ᱦᱩᱭᱩᱜ ᱥᱮ ᱠᱚᱲᱟ ᱦᱩᱭᱩᱜ, ᱡᱚᱛᱚ ᱠᱚᱜᱮ ᱚᱱᱟ ᱠᱚ ᱥᱟᱵ ᱠᱮᱜᱼᱟ᱾ ᱚᱱᱟ ᱥᱟᱯᱟᱵ ᱠᱚ ᱥᱟᱵ ᱠᱟᱛᱮ ᱩᱱᱠᱩ ᱪᱮᱫ ᱠᱚ ᱪᱤᱠᱟᱹ ᱠᱮᱜᱼᱟ? ᱫᱟᱨᱮ ᱠᱚ ᱢᱟᱜ ᱠᱮᱜᱼᱟ ᱟᱨ ᱚᱛ ᱠᱚ ᱴᱟᱰᱮ ᱠᱮᱜᱼᱟ᱾ ᱡᱟᱦᱟᱸ ᱡᱟᱦᱟᱸ ᱛᱮ ᱴᱮᱸᱜᱚᱡ ᱦᱟᱸᱜ ᱡᱟᱦᱟᱸ, ᱚᱱᱟ ᱠᱚᱛᱮ ᱫᱚ ᱫᱟᱨᱮ ᱠᱚᱠᱚ ᱢᱟᱜ ᱠᱮᱜᱼᱟ, ᱟᱨ ᱡᱟᱦᱟᱸ ᱴᱟᱰᱮᱞ ᱢᱮᱱᱚᱜ ᱠᱟᱱᱟ, ᱚᱱᱟ ᱛᱮᱫᱚ ᱚᱛ ᱠᱚ ᱴᱟᱰᱮ ᱠᱮᱜᱼᱟ, ᱢᱮᱱᱮᱛ ᱫᱚ ᱚᱛ ᱠᱚ, ᱦᱟᱥᱟ ᱠᱚ ᱚᱪᱚᱜ ᱠᱮᱜᱼᱟ ᱵᱟᱹᱭ ᱵᱟᱹᱭ ᱛᱮ ᱚᱱᱟᱨᱮ ᱪᱟᱥᱵᱟᱥ ᱞᱟᱹᱜᱤᱫ ᱛᱮ᱾ ᱱᱚᱣᱟ ᱥᱟᱦᱴᱟ ᱨᱮ ᱡᱟᱦᱟᱸ ᱫᱚ ᱟᱸᱴ ᱟᱹᱲᱟᱹ ᱞᱮᱠᱟᱛᱮ ᱵᱚ ᱢᱮᱱᱮᱜᱼᱟ, ᱥᱚᱨ ᱦᱩᱭᱩᱜ ᱠᱟᱱᱟ ᱵᱚᱱᱫᱚᱵᱚᱥ, ᱡᱩᱴᱡᱟᱴ, ᱪᱟᱹᱲ ᱦᱩᱭᱩᱜ ᱠᱟᱱᱟ ᱩᱨᱟᱹᱞ, ᱮᱦᱚᱵ᱾ ᱞᱮ ᱫᱷᱤᱨᱤ ᱦᱩᱭᱩᱜ ᱠᱟᱱᱟ ᱟᱡᱛᱮ ᱞᱮ ᱚᱰᱚᱠ ᱫᱷᱤᱨᱤ᱾ ᱛᱟᱹᱭ ᱦᱩᱭᱩᱜ ᱠᱟᱱᱟ ᱛᱮᱭᱟᱨ ᱥᱮ ᱵᱮᱱᱟᱣ᱾ ᱤᱱᱟᱹ ᱛᱟᱭᱚᱢ ᱵᱚᱱ ᱧᱮᱞᱟ, ᱱᱚᱣᱟ ᱨᱮ ᱚᱞ ᱟᱠᱟᱱᱟ, ᱚᱛ ᱴᱟᱰᱮ ᱨᱮ ᱩᱱᱠᱩ ᱫᱟ ᱠᱚᱠᱚ ᱧᱟᱢ ᱠᱮᱫ ᱡᱚᱢ ᱡᱚᱝ ᱨᱮ ᱛᱤᱢᱤᱱᱟᱹᱝ ᱫᱚ ᱥᱤᱵᱤᱞ ᱠᱟᱱ ᱛᱟᱦᱮᱸ᱾ ᱩᱱᱠᱩ ᱛᱤᱱ ᱡᱚᱦᱚᱜ ᱚᱛ ᱠᱚ ᱴᱟᱲᱮᱭᱮᱫ ᱛᱟᱦᱮᱸᱱ, ᱚᱛ ᱠᱚ ᱵᱩᱰᱟᱹᱜᱮᱫ ᱛᱟᱦᱮᱸᱱ, ᱩᱱ ᱡᱚᱦᱚᱜ ᱛᱤᱱᱟᱹᱝ ᱜᱟᱱ ᱫᱟᱨᱮ ᱠᱚᱨᱮᱱᱟᱜ ᱫᱟ ᱠᱚ ᱧᱟᱢ ᱠᱮᱜᱼᱟ, ᱚᱱᱟ ᱫᱟ ᱠᱚᱫᱚ ᱡᱚᱢ ᱡᱚᱝ ᱨᱮ ᱟᱹᱰᱤ ᱜᱮ ᱥᱤᱵᱤᱞ ᱠᱟᱱ ᱛᱟᱦᱮᱸᱱ ᱢᱮᱱᱛᱮ ᱠᱚ ᱞᱟᱹᱭᱮᱜᱼᱟ᱾ ᱯᱤᱞᱪᱩ ᱦᱚᱯᱚᱱ ᱠᱚ ᱥᱤᱵᱤᱞᱟᱜ ᱫᱟ ᱠᱚ ᱩᱨᱩᱢ ᱠᱮᱫ, ᱟᱠᱚ ᱞᱟᱹᱜᱤᱫ ᱛᱮ ᱚᱱᱟ ᱠᱚ ᱡᱚᱢᱟᱜ ᱜᱮ ᱦᱩᱭᱮᱱ᱾ ᱛᱤᱱ ᱡᱚᱦᱚᱜ ᱩᱱᱠᱩ ᱚᱛ ᱠᱚ ᱴᱟᱰᱮᱭᱮᱫ ᱛᱟᱦᱮᱸᱱ, ᱞᱮᱠᱟᱱ ᱞᱮᱠᱟᱱ ᱫᱟ ᱠᱚᱠᱚ ᱧᱟᱢᱮᱫ ᱛᱟᱦᱮᱸᱱ, ᱨᱮᱦᱮᱫ ᱠᱚᱠᱚ ᱧᱟᱢᱮᱫ ᱛᱟᱦᱮᱸᱱ, ᱮᱱᱠᱷᱟᱱ ᱩᱱᱠᱩ ᱫᱚ ᱚᱱᱟ ᱠᱚᱠᱚ ᱡᱚᱢ ᱜᱮᱞᱟ ᱠᱮᱜᱼᱟ᱾ ᱡᱚᱢ ᱜᱮᱞᱟ ᱠᱮᱫ ᱠᱷᱟᱱ ᱫᱚᱠᱚ, ᱚᱱᱟ ᱫᱟ ᱠᱚ ᱵᱷᱤᱛᱨᱤ ᱠᱷᱚᱱ ᱛᱤᱱᱟᱹᱝ ᱜᱟᱱ ᱫᱚ ᱟᱹᱰᱤ ᱜᱮ ᱥᱤᱵᱤᱞ ᱠᱟᱱ ᱛᱟᱦᱮᱱᱚᱜ, ᱮᱱᱠᱷᱟᱱ ᱚᱠᱟ ᱫᱟ ᱠᱚᱫᱚ ᱡᱚᱢ ᱜᱟᱱᱚᱜ ᱠᱟᱱ ᱛᱟᱦᱮᱱᱚᱜ ᱟᱨ ᱚᱠᱟ ᱫᱟ ᱠᱚᱫᱚ ᱥᱤᱵᱤᱞ ᱠᱟᱱ ᱛᱟᱦᱮᱱᱚᱜ, ᱚᱱᱟ ᱠᱚ ᱩᱱᱠᱩ ᱠᱚ ᱩᱨᱩᱢ ᱠᱮᱜᱼᱟ᱾ ᱟᱨ ᱚᱱᱟ ᱠᱚᱫᱚ ᱩᱱᱠᱩ ᱟᱠᱚᱣᱟᱜ ᱡᱚᱢ ᱞᱮᱠᱟ ᱛᱮᱠᱚ ᱟᱯᱱᱟᱨ ᱠᱮᱜᱼᱟ᱾ ᱚᱱᱟ ᱥᱟᱱᱟᱢ ᱫᱟ ᱠᱚ ᱡᱚᱛᱚ ᱟᱠᱚᱣᱟᱜ ᱡᱚᱢᱟᱜ ᱜᱮ ᱦᱩᱭ ᱞᱮᱱ ᱛᱟᱦᱮᱱ᱾ ᱟᱹᱰᱤ ᱠᱚ ᱨᱟᱹᱥᱠᱟᱹᱭᱮᱱ ᱩᱱᱠᱩ, ᱟᱫᱚ ᱠᱚ ᱢᱮᱱ ᱠᱮᱫ, "ᱠᱟᱹᱢᱤ ᱞᱮᱠᱷᱟᱱ ᱫᱚ ᱡᱚᱢᱟᱜ ᱫᱚ ᱟᱡ ᱛᱮᱜᱮ ᱧᱟᱢᱚᱜ᱾" ᱟᱫᱚ ᱛᱤᱱ ᱡᱚᱦᱚᱜ ᱚᱱᱮ ᱚᱱᱠᱟ ᱚᱛ ᱠᱚᱠᱚ ᱴᱟᱲᱮ ᱠᱮᱫ ᱠᱷᱟᱱ ᱞᱮᱠᱟᱱ ᱞᱮᱠᱟᱱ ᱫᱟ ᱠᱚᱠᱚ ᱧᱟᱢ ᱠᱮᱜᱼᱟ, ᱚᱱᱟ ᱠᱚᱫᱚ ᱟᱠᱚᱣᱟᱜ ᱡᱚᱢᱟᱜ ᱜᱮ ᱦᱩᱭ ᱞᱮᱱ ᱛᱟᱦᱮᱸᱫ᱾ ᱮᱱᱠᱷᱟᱱ ᱚᱱᱟ ᱠᱚ ᱧᱮᱞ ᱠᱟᱛᱮ ᱩᱱᱠᱩ ᱦᱚᱯᱚᱱ ᱠᱚᱫᱚ ᱟᱹᱰᱤ ᱡᱳᱨ ᱠᱚ ᱨᱟᱹᱥᱠᱟᱹᱭᱮᱱᱟ᱾ ᱨᱟᱹᱥᱠᱟᱹ ᱥᱟᱶᱛᱮ ᱠᱚ ᱢᱮᱱ ᱠᱮᱜᱼᱟ ᱡᱮ, ᱠᱟᱹᱢᱤ ᱞᱮᱠᱷᱟᱱ ᱫᱚ ᱡᱚᱢᱟᱜ ᱫᱚ ᱟᱡ ᱛᱮᱜᱮ ᱧᱟᱢᱚᱜᱼᱟ᱾ ᱡᱟᱦᱟᱱᱟᱜ ᱠᱟᱹᱢᱤ ᱜᱮ ᱠᱟᱹᱢᱤ ᱞᱮᱠᱷᱟᱱ ᱫᱚ ᱠᱟᱹᱢᱤ ᱠᱷᱚᱱ ᱜᱮ ᱠᱩᱲᱟᱹᱭ ᱧᱟᱢᱚᱜᱼᱟ ᱟᱨ ᱠᱟᱹᱢᱤ ᱠᱷᱚᱱ ᱜᱮ ᱡᱚᱢᱟᱜ ᱠᱚ ᱧᱟᱢᱚᱜᱼᱟ᱾ ᱟᱨ ᱡᱩᱫᱤ ᱟᱵᱚ ᱵᱟᱵᱚ ᱠᱟᱹᱢᱤᱭᱟ, ᱮᱱᱠᱷᱟᱱ ᱫᱚ ᱵᱟᱝ ᱠᱟᱹᱢᱤ ᱞᱮᱠᱷᱟᱱ ᱫᱚ ᱪᱮᱫ ᱦᱚᱸ ᱟᱡ ᱛᱮᱫᱚ ᱥᱮᱨᱢᱟ ᱠᱷᱚᱱ ᱫᱚ ᱵᱟᱝ ᱧᱩᱨᱩᱜᱼᱟ᱾ ᱡᱚᱢᱟᱜ ᱧᱟᱢᱚᱜ ᱠᱟᱱ ᱟᱨᱦᱚᱸ ᱠᱟᱹᱢᱤ ᱜᱟᱱᱚᱜ ᱠᱟᱱ, ᱩᱱᱠᱩ ᱫᱚ ᱚᱱᱟᱛᱮ ᱟᱨᱦᱚᱸ ᱠᱷᱩᱵ ᱠᱚ ᱪᱷᱩᱴᱟᱹᱣᱮᱱ᱾ ᱛᱤᱱ ᱡᱚᱦᱚᱜ ᱩᱱᱠᱩ ᱠᱚ ᱠᱟᱹᱢᱤ ᱠᱟᱱ ᱛᱟᱦᱮᱸᱫ, ᱠᱟᱹᱢᱤ ᱠᱟᱱ ᱠᱷᱟᱱ ᱠᱚ ᱡᱚᱢᱟᱜ ᱠᱚᱠᱚ ᱧᱟᱢ ᱤᱫᱤ ᱠᱮᱜᱼᱟ᱾ ᱟᱨ ᱟᱠᱚ ᱡᱟᱦᱟᱸ ᱞᱮᱠᱟ ᱠᱚ ᱠᱟᱹᱢᱤ ᱠᱟᱱ ᱛᱟᱦᱮᱸᱫ, ᱚᱱᱟ ᱞᱮᱠᱟ ᱜᱮ ᱟᱠᱚᱣᱟᱜ ᱠᱟᱹᱢᱤ ᱠᱚᱦᱚᱸ ᱜᱟᱱ ᱤᱫᱤᱜ ᱠᱟᱱ ᱛᱟᱦᱮᱱᱚᱜ, ᱡᱟᱦᱟᱸ ᱠᱷᱟᱹᱛᱤᱨ ᱛᱮ ᱩᱱᱠᱩ ᱫᱚ ᱟᱨᱦᱚᱸ ᱠᱟᱹᱢᱤ ᱫᱚ ᱟᱨᱦᱚᱸ ᱵᱟᱹᱲᱛᱤ ᱠᱚ ᱪᱷᱩᱴᱟᱹᱣ ᱮᱱᱟ᱾ ᱤᱱᱟᱹᱜ ᱛᱮᱜᱮ ᱡᱟᱨᱟᱜ ᱚᱛ ᱦᱚᱸ ᱴᱟᱰᱮ ᱡᱟᱛ ᱡᱩᱛ ᱮᱱ, ᱯᱤᱞᱪᱩ ᱛᱤᱠᱤᱱ ᱦᱚᱸ ᱟᱫᱚ ᱮᱨᱚᱜ ᱠᱤᱱ ᱢᱮᱱ ᱠᱮᱫ᱾ ᱤᱱᱟᱹᱜ ᱛᱮᱜᱮ ᱩᱱᱠᱩ ᱠᱟᱹᱢᱤ ᱠᱟᱹᱢᱤ ᱛᱮᱜᱮ ᱛᱟᱭᱚᱢ ᱫᱚ ᱡᱟᱦᱟᱸ ᱴᱷᱟᱶ ᱨᱮ ᱩᱱᱠᱩ ᱡᱟᱦᱟᱱᱟᱜ ᱠᱚᱠᱚ ᱪᱟᱥ ᱞᱟᱹᱜᱤᱫ ᱛᱮ ᱱᱟᱦᱟᱜ, ᱪᱟᱥ ᱞᱟᱹᱜᱤᱫ ᱛᱮ ᱢᱤᱫᱴᱟᱝ ᱚᱛ ᱦᱟᱥᱟ ᱠᱚ ᱵᱟᱪᱷᱟᱣ ᱟᱠᱟᱫ ᱛᱟᱦᱮᱱ, ᱚᱱᱟ ᱠᱚ ᱴᱟᱺᱰᱤ ᱡᱩᱛ ᱟᱠᱟᱫ ᱛᱟᱦᱮᱱᱚᱜ᱾ ᱟᱫᱚ ᱯᱤᱞᱪᱩ ᱛᱤᱠᱤᱱ ᱫᱚ ᱛᱟᱭᱚᱢ ᱫᱚ ᱚᱱᱟᱨᱮ ᱮᱨᱚᱜ ᱠᱤᱱ ᱢᱮᱱ ᱠᱮᱜᱼᱟ᱾ ᱟᱠᱚ ᱴᱷᱮᱱ ᱡᱟᱦᱟᱸ ᱜᱮ ᱡᱚ ᱡᱟᱝ ᱠᱚ ᱛᱟᱦᱮᱸ ᱠᱟᱱᱟ, ᱚᱱᱟ ᱠᱚ ᱚᱸᱰᱮ ᱮᱨᱚᱜ ᱞᱟᱹᱜᱤᱫ ᱛᱮᱠᱤᱱ ᱢᱮᱱ ᱠᱮᱜᱼᱟ᱾ ᱤᱲᱤ ᱮᱨ ᱵᱟ ᱜᱷᱟᱸᱜᱽᱨᱟ ᱠᱚ ᱟᱢᱜᱮᱢ ᱮᱨ ᱞᱮᱫ, ᱚᱱᱟ ᱠᱚᱜᱮ ᱦᱟᱸᱰᱮ ᱱᱟᱸᱰᱮ ᱤᱛᱟᱹ ᱵᱟᱲᱟ ᱞᱮᱱ᱾ ᱟᱫᱚ ᱟᱠᱚ ᱴᱷᱮᱱ ᱫᱚ ᱪᱮᱫ ᱡᱚ ᱡᱟᱝ ᱠᱚ ᱛᱟᱦᱮᱸ ᱠᱟᱱᱟ? ᱚᱱᱟ ᱫᱚ ᱛᱟᱦᱮᱸ ᱠᱟᱱᱟ ᱤᱲᱤ, ᱮᱨᱵᱟ, ᱜᱷᱟᱸᱜᱽᱨᱟ᱾ ᱱᱚᱣᱟ ᱠᱚᱫᱚ ᱮᱛᱚᱦᱚᱵ ᱨᱮᱫᱚ ᱫᱷᱚᱨᱢᱚ ᱜᱮ ᱦᱟᱸᱰᱮ ᱱᱟᱰᱮ ᱮᱨ ᱵᱟᱲᱟ ᱞᱮᱫ ᱛᱟᱦᱮᱱᱚᱜ ᱮ, ᱱᱩᱠᱩ ᱠᱚ ᱡᱚᱢ ᱟᱹᱥᱩᱞᱚᱜ ᱢᱟ ᱚᱱᱟ ᱞᱟᱹᱜᱤᱫ ᱛᱮ᱾ ᱟᱫᱚ ᱚᱱᱟ ᱠᱚᱜᱮ ᱦᱟᱸᱰᱮ ᱱᱟᱰᱮ ᱤᱛᱟᱹ ᱵᱟᱲᱟ ᱞᱮᱱ ᱛᱟᱦᱮᱱᱚᱜ, ᱚᱱᱟ ᱠᱚᱜᱮ ᱧᱟᱢ ᱟᱹᱜᱩ ᱠᱟᱛᱮ ᱩᱱᱠᱩ ᱫᱚ ᱮᱨ ᱞᱟᱹᱜᱤᱫ ᱠᱚ ᱢᱮᱱ ᱠᱮᱜᱼᱟ᱾ ᱯᱤᱞᱪᱩ ᱛᱤᱠᱤᱱ ᱦᱚᱸ ᱚᱱᱟ ᱠᱚᱠᱤᱱ ᱧᱟᱢ ᱟᱹᱜᱩ ᱠᱮᱫ, ᱟᱢ ᱜᱚᱰᱟᱛᱮ ᱟᱫᱚ ᱠᱤᱱ ᱮᱨ ᱠᱮᱫ ᱡᱟᱨᱟ ᱨᱮ᱾ ᱟᱫᱚ ᱚᱱᱮ ᱡᱮ ᱫᱷᱚᱨᱢᱚ ᱦᱟᱸᱰᱮ ᱱᱟᱰᱮ ᱤᱲᱤ, ᱮᱨᱵᱟ, ᱜᱷᱟᱸᱜᱽᱨᱟ ᱱᱚᱣᱟ ᱠᱚᱭ ᱮᱨ ᱵᱟᱲᱟ ᱞᱮᱫ ᱛᱟᱦᱮᱱᱚᱜ, ᱚᱱᱟ ᱠᱚᱜᱮ ᱤᱛᱟᱹ ᱞᱮᱠᱟᱛᱮ ᱛᱟᱦᱮᱸ ᱠᱟᱱᱟ᱾ ᱟᱫᱚ ᱯᱤᱞᱪᱩ ᱛᱤᱠᱤᱱ ᱫᱚ ᱚᱱᱟ ᱠᱚᱜᱮ ᱠᱤᱱ ᱧᱟᱢ ᱟᱹᱜᱩ ᱠᱮᱫ ᱛᱮ ᱟᱫᱚ ᱫᱷᱚᱨᱢᱚ ᱜᱚᱰᱟᱛᱮ ᱚᱱᱟ ᱠᱚᱠᱤᱱ ᱮᱨ ᱵᱟᱲᱟ ᱠᱟᱫᱼᱟ ᱡᱟᱨᱟ ᱨᱮ᱾ ᱡᱟᱨᱟ ᱨᱮ ᱢᱮᱱᱮᱛ ᱫᱚ ᱱᱟᱦᱟᱜ ᱡᱟᱦᱟᱸ ᱴᱷᱟᱶ ᱨᱮ ᱩᱱᱠᱩ ᱪᱟᱥᱵᱟᱥ ᱞᱟᱹᱜᱤᱫ ᱛᱮ ᱡᱟᱦᱟᱸ ᱚᱛ ᱦᱟᱥᱟ ᱠᱚ ᱴᱟᱺᱰᱤ ᱟᱠᱟᱫ ᱛᱟᱦᱮᱱᱚᱜ, ᱵᱮᱱᱟᱣ ᱟᱠᱟᱫ ᱛᱟᱦᱮᱱ ᱠᱚ, ᱚᱸᱰᱮ ᱩᱱᱠᱤᱱ ᱫᱚ ᱚᱱᱟ ᱠᱚᱠᱤᱱ ᱮᱨ ᱵᱟᱲᱟ ᱠᱟᱫᱼᱟ᱾ ᱫᱟᱜ ᱦᱚᱸᱭ ᱡᱟᱹᱲᱤ ᱠᱮᱫ, ᱟᱫᱚ ᱚᱱᱟ ᱤᱛᱟᱹ ᱠᱷᱚᱱ ᱞᱮᱜᱮᱡ ᱞᱮᱜᱮᱡ ᱜᱮ ᱫᱟᱨᱮ ᱠᱚ ᱚᱢᱚᱱ ᱨᱟᱠᱟᱵ ᱮᱱ᱾ ᱯᱤᱞᱪᱩ ᱛᱤᱠᱤᱱ ᱛᱤᱱ ᱡᱚᱦᱚᱜ ᱚᱱᱟ ᱤᱛᱟᱹ ᱠᱚᱠᱤᱱ ᱮᱨ ᱵᱟᱲᱟ ᱠᱟᱫᱼᱟ, ᱮᱱᱠᱷᱟᱱ ᱫᱚ ᱤᱱᱟᱹ ᱛᱟᱭᱚᱢ ᱫᱟᱜ ᱦᱚᱸᱭ ᱡᱟᱹᱲᱤ ᱠᱮᱜᱼᱟ ᱟᱨ ᱚᱱᱟ ᱤᱛᱟᱹ ᱠᱚᱨᱮ ᱠᱷᱚᱱ ᱞᱮᱜᱮᱡ ᱞᱮᱜᱮᱡ ᱫᱟᱨᱮ ᱠᱚ ᱚᱢᱚᱱ ᱨᱟᱠᱟᱵ ᱮᱱᱟ᱾ ᱡᱟᱨᱟ ᱨᱮ ᱯᱤᱞᱪᱩ ᱦᱚᱯᱚᱱ ᱠᱚ ᱫᱟᱨᱮ ᱠᱚ ᱧᱮᱞ ᱠᱮᱫ, ᱟᱹᱰᱤ ᱠᱚ ᱨᱟᱹᱥᱠᱟᱹᱭᱮᱱ, ᱟᱫᱚ ᱟᱢ ᱠᱚ ᱜᱚᱰᱟᱫ ᱢᱮ᱾ ᱟᱠᱚ ᱡᱟᱦᱟᱸ ᱚᱛ ᱦᱟᱥᱟ ᱪᱟᱥ ᱞᱟᱹᱜᱤᱫ ᱠᱚ ᱵᱮᱱᱟᱣ ᱞᱮᱫ ᱛᱟᱦᱮᱱ, ᱚᱸᱰᱮ ᱯᱤᱞᱪᱩ ᱛᱤᱠᱤᱱ ᱡᱟᱦᱟᱸ ᱡᱚ ᱡᱟᱝ ᱠᱚᱠᱤᱱ ᱮᱨ ᱞᱮᱜᱼᱟ, ᱚᱱᱟ ᱠᱚᱨᱮ ᱠᱷᱚᱱ ᱛᱤᱱ ᱡᱚᱦᱚᱜ ᱫᱟᱨᱮ ᱠᱚ ᱞᱮᱜᱮᱡ ᱞᱮᱜᱮᱡ ᱦᱟᱨᱟ ᱨᱟᱠᱟᱵ ᱮᱱᱟ, ᱚᱱᱟ ᱠᱚ ᱧᱮᱞ ᱠᱟᱛᱮ ᱦᱚᱯᱚᱱ ᱠᱚᱫᱚ ᱟᱫᱚ ᱟᱹᱰᱤ ᱡᱳᱨ ᱠᱚ ᱨᱟᱹᱥᱠᱟᱹᱭᱮᱱᱟ᱾ ᱟᱨ ᱨᱟᱹᱥᱠᱟᱹ ᱥᱟᱛᱞᱟᱜ ᱟᱢ ᱠᱚ ᱜᱚᱰᱟᱫ ᱢᱮᱭᱟ ᱢᱮᱱᱮᱛ ᱫᱚ ᱫᱷᱚᱨᱢᱚ ᱠᱚ ᱜᱚᱰ ᱟᱫᱮᱭᱟ᱾ ᱤᱱᱟᱹ ᱠᱟᱛᱮ ᱦᱚᱯᱚᱱ ᱠᱚᱫᱚ ᱪᱮᱫ ᱠᱚᱠᱚ ᱪᱮᱠᱟᱭ, ᱟᱭᱳ ᱟᱨ ᱵᱟᱵᱟ ᱛᱤᱠᱤᱱ ᱠᱚ ᱠᱩᱞᱤ ᱟᱹᱲᱤᱭᱟᱱ᱾ ᱟᱫᱚ ᱟᱠᱚᱣᱟᱜ ᱡᱟᱦᱟᱸ ᱪᱟᱥᱵᱟᱥ ᱠᱟᱹᱢᱤ, ᱚᱱᱟ ᱠᱚᱢᱟ ᱟᱹᱰᱤ ᱱᱟᱯᱟᱭ ᱜᱟᱱ ᱟᱠᱟᱱ ᱛᱟᱦᱮᱱᱚᱜ, ᱫᱟᱨᱮ ᱠᱚ ᱞᱮᱜᱮᱡ ᱞᱮᱜᱮᱡ ᱦᱟᱨᱟ ᱨᱟᱠᱟᱵ ᱟᱠᱟᱱ ᱛᱟᱦᱮᱸᱱ᱾ ᱟᱫᱚ ᱱᱤᱭᱟᱹ ᱛᱟᱭᱚᱢ ᱩᱱᱠᱩ ᱦᱚᱯᱚᱱ ᱠᱚᱫᱚ ᱟᱨᱦᱚᱸ ᱪᱮᱫ ᱠᱚᱠᱚ ᱪᱤᱠᱟᱹᱭᱟ, ᱱᱚᱣᱟ ᱩᱭᱦᱟᱹᱨ ᱠᱟᱛᱮ ᱩᱱᱠᱩ ᱫᱚ ᱯᱤᱞᱪᱩ ᱟᱭᱳ ᱵᱟᱵᱟ ᱛᱤᱠᱤᱱ ᱠᱚ ᱠᱩᱞᱤ ᱟᱹᱲᱤ ᱠᱮᱫ ᱠᱤᱱᱟ᱾ ᱢᱮᱱᱮᱛ ᱫᱚ ᱠᱩᱞᱤ ᱵᱩᱡᱷᱟᱹᱣ ᱠᱮᱫ ᱠᱤᱱᱟ ᱠᱚ, ᱠᱩᱞᱤ ᱵᱟᱲᱟ ᱠᱮᱫ ᱠᱤᱱᱟ ᱠᱚ᱾ ᱯᱤᱞᱪᱩ ᱛᱤᱠᱤᱱ ᱦᱚᱸ ᱟᱫᱚ ᱦᱚᱯᱚᱱ ᱠᱚ ᱛᱟᱹᱠᱤᱱ ᱡᱚᱢᱟᱜ ᱧᱟᱧᱟᱢ ᱛᱩᱞᱩᱡ ᱮᱴᱟᱜ ᱠᱟᱹᱢᱤ ᱠᱤᱱ ᱢᱮᱱ ᱠᱮᱫ᱾ ᱟᱫᱚ ᱛᱤᱱ ᱡᱚᱦᱚᱜ ᱟᱠᱚᱣᱟᱜ ᱱᱚᱣᱟ ᱪᱟᱥ ᱫᱚ ᱟᱹᱰᱤ ᱱᱟᱯᱟᱭ ᱜᱟᱱ ᱟᱠᱟᱱ ᱛᱟᱦᱮᱱᱚᱜ, ᱚᱱᱟ ᱛᱮᱜᱮ ᱯᱤᱞᱪᱩ ᱛᱤᱠᱤᱱ ᱫᱚ ᱟᱨᱦᱚᱸ ᱟᱹᱠᱤᱱ ᱨᱤᱱ ᱦᱚᱯᱚᱱ ᱠᱚ ᱛᱟᱹᱠᱤᱱ ᱫᱚ ᱚᱱᱟ ᱪᱷᱟᱰᱟ ᱠᱟᱛᱮ ᱟᱨᱦᱚᱸ ᱡᱚᱢᱟᱜ ᱧᱟᱧᱟᱢ ᱞᱟᱹᱜᱤᱫ ᱛᱮ ᱟᱨᱦᱚᱸ ᱪᱮᱫ ᱠᱟᱹᱢᱤ ᱠᱚ ᱜᱟᱱᱚᱜᱼᱟ, ᱚᱱᱟ ᱠᱟᱹᱢᱤ ᱠᱚᱠᱤᱱ ᱞᱟᱹᱭᱟᱫ ᱠᱚᱣᱟ᱾ ᱯᱤᱞᱪᱩ ᱵᱩᱲᱦᱤ ᱟᱹᱭᱩᱨ ᱠᱮᱫ ᱠᱚ ᱠᱩᱲᱤ ᱦᱚᱯᱚᱱ ᱠᱚ, ᱯᱤᱞᱪᱩ ᱦᱟᱲᱟᱢᱮ ᱠᱩᱞ ᱠᱮᱫ ᱠᱚ ᱠᱚᱲᱟ ᱦᱚᱯᱚᱱ ᱠᱚ᱾ ᱮᱱᱠᱷᱟᱱ ᱟᱠᱚᱣᱟᱜ ᱪᱟᱥᱵᱟᱥ ᱢᱟ ᱚᱱᱟ ᱢᱟ ᱜᱟᱱ ᱟᱠᱟᱱ ᱛᱟᱦᱮᱸᱫ, ᱤᱱᱟᱹ ᱛᱟᱭᱚᱢ ᱟᱨᱦᱚᱸ ᱪᱮᱫ ᱠᱚ ᱮᱴᱟᱜᱟᱜ ᱠᱟᱹᱢᱤ ᱠᱚ ᱠᱟᱹᱢᱤ ᱜᱟᱱᱟ, ᱚᱱᱟ ᱞᱟᱹᱜᱤᱫ ᱛᱮ ᱯᱤᱞᱪᱩ ᱵᱩᱰᱷᱤ ᱫᱚ ᱠᱩᱲᱤ ᱦᱚᱯᱚᱱ ᱠᱚᱭ ᱟᱹᱭᱩᱨ ᱠᱮᱫ ᱠᱚᱣᱟ ᱟᱨ ᱯᱤᱞᱪᱩ ᱦᱟᱲᱟᱢ ᱫᱚ ᱠᱚᱲᱟ ᱦᱚᱯᱚᱱ ᱠᱚᱭ ᱠᱩᱞ ᱠᱮᱫ ᱠᱚᱣᱟ, ᱢᱮᱱᱛᱮ ᱵᱷᱮᱡᱟ ᱠᱮᱫ ᱠᱚᱣᱟ᱾ ᱠᱩᱲᱤ ᱠᱚᱫᱚ ᱡᱟᱨᱟ ᱨᱮᱠᱚ ᱦᱮᱲᱦᱮᱫ ᱠᱩᱠᱩᱴ ᱠᱮᱫ, ᱠᱚᱲᱟ ᱠᱚᱫᱚ ᱵᱮᱲᱦᱟᱭ ᱛᱮᱠᱚ ᱠᱟᱨᱠᱟ ᱟᱹᱪᱩᱨ ᱠᱮᱫ᱾ ᱟᱫᱚ ᱤᱱᱟᱹ ᱛᱟᱭᱚᱢ ᱪᱮᱫ ᱠᱚ ᱪᱤᱠᱟᱹᱭᱟ? ᱡᱮᱛᱮ ᱨᱮᱦᱚᱸ ᱚᱱᱟ ᱪᱟᱥ ᱢᱟ ᱟᱹᱰᱤ ᱱᱟᱯᱟᱭ ᱜᱟᱱ ᱟᱠᱟᱱ ᱛᱟᱠᱚᱣᱟ᱾ ᱱᱤᱛᱚᱜ ᱫᱚ ᱚᱱᱟ ᱟᱨᱦᱚᱸ ᱪᱮᱫ ᱞᱮᱠᱟᱛᱮ ᱱᱟᱯᱟᱭ ᱜᱟᱱᱚᱜᱼᱟ, ᱚᱱᱟ ᱞᱟᱹᱜᱤᱫ ᱛᱮ ᱯᱤᱞᱪᱩ ᱟᱭᱳ ᱫᱚ ᱥᱮ ᱯᱤᱞᱪᱩ ᱵᱩᱰᱷᱤ ᱫᱚ ᱩᱱᱤ ᱫᱚ ᱠᱩᱲᱤ ᱦᱚᱯᱚᱱ ᱠᱚ ᱥᱮ ᱠᱩᱲᱤ ᱦᱚᱯᱚᱱ ᱠᱚ ᱥᱮ ᱟᱡ ᱨᱮᱱ ᱦᱚᱯᱚᱱ ᱮᱨᱟ ᱠᱚ, ᱩᱱᱠᱩ ᱚᱱᱟ ᱪᱟᱥᱵᱟᱥ ᱠᱚ ᱦᱮᱲᱦᱮᱫ ᱠᱩᱠᱩᱴ ᱞᱟᱹᱜᱤᱫ, ᱚᱱᱟ ᱡᱟᱦᱟᱸ ᱜᱮᱠᱚ ᱪᱟᱥ ᱟᱠᱟᱫᱼᱟ, ᱚᱱᱟ ᱠᱚ ᱚᱢᱚᱱ ᱟᱠᱟᱱᱟ, ᱞᱮᱜᱮᱡ ᱞᱮᱜᱮᱡ ᱚᱢᱚᱱ ᱨᱟᱠᱟᱵ ᱟᱠᱟᱱᱟ, ᱚᱱᱟ ᱛᱟᱞᱟᱨᱮ ᱟᱨᱦᱚᱸ ᱵᱟᱝ ᱞᱟᱹᱠᱛᱤ ᱞᱮᱠᱟᱱ ᱛᱟᱥᱟᱫ ᱠᱚ, ᱜᱷᱟᱥ ᱠᱚ, ᱚᱱᱟ ᱠᱚ ᱚᱢᱚᱱ ᱠᱚᱜᱼᱟ᱾ ᱚᱱᱟ ᱠᱚ ᱚᱢᱚᱱ ᱞᱮᱱᱠᱷᱟᱱ ᱫᱚ ᱡᱟᱦᱟᱸ ᱟᱵᱚ ᱵᱚ ᱨᱚᱦᱚᱭ ᱠᱟᱜᱼᱟ, ᱚᱱᱟ ᱴᱷᱤᱠ ᱥᱟᱺᱦᱤᱡ ᱵᱟᱝ ᱦᱩᱭ ᱜᱟᱱᱚᱜᱼᱟ᱾ ᱚᱱᱟ ᱠᱷᱟᱹᱛᱤᱨ ᱛᱮ ᱚᱱᱟ ᱵᱟᱝ ᱞᱟᱹᱠᱛᱤᱭᱟᱜ ᱛᱟᱥᱟᱫ ᱠᱚᱫᱚ ᱛᱩᱫ ᱜᱤᱰᱤ ᱠᱟᱜ ᱜᱮ ᱱᱟᱦᱟᱜ ᱦᱮᱲᱦᱮᱫ ᱥᱮ ᱠᱩᱠᱩᱴ ᱫᱚᱵᱚᱱ ᱢᱮᱛᱟᱜ ᱠᱟᱱᱟ᱾ ᱟᱫᱚ ᱯᱤᱞᱪᱩ ᱵᱩᱰᱷᱤ ᱫᱚ ᱩᱱᱠᱩ ᱠᱩᱲᱤ ᱦᱚᱯᱚᱱ ᱠᱚ ᱥᱮ ᱦᱚᱯᱚᱱ ᱮᱨᱟ ᱠᱚ, ᱩᱱᱠᱩ ᱫᱚ ᱚᱱᱟ ᱦᱟᱱᱟ ᱱᱟᱣᱟ ᱛᱟᱥᱟᱫ ᱛᱩᱫ ᱜᱤᱰᱤ ᱞᱟᱹᱜᱤᱫ ᱮ ᱟᱹᱭᱩᱨ ᱠᱮᱫ ᱠᱚᱣᱟ᱾ ᱟᱨ ᱯᱤᱞᱪᱩ ᱦᱟᱲᱟᱢ ᱫᱚ ᱟᱡ ᱨᱮᱱ ᱦᱚᱯᱚᱱ ᱠᱚ ᱥᱮ ᱩᱱᱠᱩ ᱠᱚᱲᱟ ᱦᱚᱯᱚᱱ ᱠᱚ, ᱩᱱᱠᱩ ᱠᱚᱫᱚ ᱚᱱᱟ ᱪᱟᱥᱵᱟᱥ ᱠᱚᱨᱮ ᱡᱟᱦᱟᱱ ᱡᱤᱵᱽ ᱡᱟᱱᱣᱟ ᱠᱚ ᱵᱚᱞᱚ ᱠᱟᱛᱮ ᱚᱱᱟ ᱠᱚ ᱟᱞᱚ ᱠᱚ ᱡᱚᱢ ᱢᱟ, ᱚᱱᱟ ᱞᱟᱹᱜᱤᱫ ᱛᱮ ᱚᱱᱟ ᱫᱷᱟᱨᱮ ᱫᱷᱟᱨᱮ ᱛᱮ ᱟᱜᱼᱥᱟᱨ ᱥᱟᱵ ᱠᱟᱛᱮ ᱦᱚᱨᱦᱚᱭ ᱵᱷᱮᱡᱟ ᱠᱮᱫ ᱠᱚᱣᱟ᱾ ᱠᱟᱨᱠᱟ ᱟᱹᱪᱩᱨ ᱫᱚ ᱱᱟᱦᱟᱜ ᱪᱮᱫ? ᱡᱟᱦᱟᱱ ᱡᱤᱵᱽ ᱡᱟᱱᱣᱟᱨ ᱠᱚ ᱟᱞᱚ ᱠᱚ ᱵᱚᱞᱚᱱ ᱢᱟ, ᱚᱱᱟ ᱞᱟᱹᱜᱤᱫ ᱛᱮ ᱩᱱᱠᱩ ᱠᱚ ᱥᱮᱸᱫᱽᱨᱟ ᱫᱟᱨᱟᱢ ᱠᱚ, ᱛᱩᱧ ᱫᱟᱨᱟᱢ ᱠᱚ, ᱚᱱᱟ ᱞᱟᱹᱜᱤᱫ ᱯᱤᱞᱪᱩ ᱦᱟᱲᱟᱢ ᱫᱚ ᱩᱱᱠᱩ ᱠᱚᱲᱟ ᱠᱚᱫᱚᱭ ᱵᱷᱮᱡᱟ ᱠᱮᱫ ᱠᱚᱣᱟ᱾ ᱢᱟ ᱮᱱᱠᱷᱟᱱ ᱛᱮᱦᱮᱧ ᱱᱚᱰᱮ ᱱᱚᱣᱟ ᱡᱚᱠᱷᱮᱡ ᱤᱧ ᱞᱟᱹᱭᱟᱫ ᱵᱚᱱᱟ, ᱡᱟᱦᱟᱸ ᱨᱮᱱᱟᱜ ᱧᱩᱛᱩᱢ ᱫᱚ ᱛᱟᱦᱮᱸ ᱠᱟᱱᱟ ᱯᱤᱞᱪᱩ ᱦᱚᱯᱚᱱ ᱠᱚ ᱠᱟᱹᱢᱤ ᱠᱚ ᱮᱛᱚᱦᱚᱵ ᱠᱮᱫ ᱡᱚᱠᱷᱮᱡ᱾ ᱯᱤᱞᱪᱩ ᱦᱚᱯᱚᱱ ᱠᱚ ᱡᱷᱚᱛᱚ ᱠᱷᱚᱱ ᱯᱩᱭᱞᱩ ᱨᱮᱫᱚ ᱱᱚᱜᱼᱚ ᱱᱚᱝᱠᱟ ᱠᱟᱹᱢᱤ ᱠᱚ ᱮᱛᱚᱦᱚᱵ ᱞᱮᱫᱼᱟ᱾ ᱟᱠᱚ ᱱᱚᱣᱟ ᱫᱷᱟᱹᱨᱛᱤ ᱯᱩᱨᱤ ᱨᱮ ᱪᱮᱫ ᱞᱮᱠᱟᱛᱮ ᱡᱤᱣᱤᱫ ᱠᱚ ᱛᱟᱦᱮᱱᱟ, ᱚᱱᱟ ᱠᱟᱛᱷᱟ ᱱᱚᱰᱮ ᱚᱞ ᱟᱠᱟᱱᱟ᱾ ᱟᱨ ᱱᱤᱭᱟᱹ ᱛᱟᱭᱚᱢ ᱱᱟᱦᱟᱜ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱟᱨᱟᱭ ᱛᱮᱱᱟᱜ ᱵᱷᱤᱰᱤᱭᱳ ᱨᱮ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱥᱤᱞᱤᱵ ᱠᱚ ᱜᱚᱡ ᱠᱮᱫᱮ ᱡᱚᱠᱷᱮᱡ᱾ ᱱᱚᱣᱟ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞᱮᱫ ᱛᱟᱵᱚᱱᱟ ᱱᱚᱣᱟ ᱵᱷᱤᱰᱤᱭᱳ ᱠᱚ ᱟᱨ ᱱᱚᱣᱟ ᱠᱚᱨᱮ ᱠᱷᱚᱱ ᱡᱩᱫᱤ ᱱᱟᱥᱮᱱᱟᱜ ᱜᱚᱲᱚ ᱯᱮ ᱧᱟᱢᱮᱫᱼᱟ, ᱮᱱᱠᱷᱟᱱ ᱫᱚ ᱧᱮᱞ ᱯᱩᱨᱟᱹᱣ ᱠᱟᱛᱮ ᱞᱟᱭᱤᱠ ᱟᱜ ᱛᱟᱵᱚ ᱯᱮ᱾ ᱤᱱᱟᱹ ᱛᱟᱭᱚᱢ ᱡᱟᱦᱟᱱᱟᱜ ᱠᱚ ᱡᱩᱫᱤ ᱠᱩᱞᱤ ᱥᱟᱱᱟ ᱯᱮᱭᱟ ᱥᱮ ᱚᱞ ᱥᱟᱱᱟ ᱯᱮᱭᱟ, ᱠᱚᱢᱮᱱᱴ ᱠᱟᱛᱮ ᱯᱮ ᱞᱟᱹᱭ ᱫᱟᱲᱮᱭᱟᱜ ᱛᱟᱵᱚᱱᱟ᱾ ᱟᱨ ᱚᱱᱟ ᱥᱟᱶᱛᱮ ᱠᱩᱥᱤᱛᱮ ᱱᱟᱥᱮ ᱥᱮᱭᱟᱨ ᱠᱟᱜ ᱛᱟᱵᱚ ᱯᱮ, ᱮᱴᱟᱜ ᱯᱟᱹᱴᱷᱩᱣᱟᱹ ᱠᱚᱦᱚᱸ ᱱᱚᱣᱟ ᱠᱚᱨᱮ ᱠᱷᱚᱱ ᱜᱚᱲᱚ ᱠᱚ ᱧᱟᱢ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱱᱟᱣᱟ ᱧᱮᱧᱮᱞᱤᱭᱟᱹ ᱠᱚ, ᱩᱱᱠᱩ ᱠᱚᱫᱚ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨ ᱡᱟᱦᱟᱸᱭ ᱠᱚᱯᱮ ᱧᱮᱞ ᱯᱩᱨᱟᱹᱣ ᱠᱟᱜ ᱛᱟᱵᱚᱱᱟ, ᱩᱱᱠᱩ ᱠᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾